ᱭᱟ ᱮ ᱠᱚᱝᱠᱟ ᱜᱚᱲᱚᱢ, ᱟᱢ ᱫᱚ ᱱᱚᱰᱮᱢ ᱫᱩᱲᱩᱵ ᱟᱠᱟᱱᱟ ᱢᱟᱥᱮ? ᱦᱮᱸ, ᱨᱟᱵᱟᱝ ᱠᱟᱱ ᱫᱚ, ᱟᱫᱚ ᱨᱟᱵᱟᱝ ᱠᱟᱱᱟ ᱢᱟᱥᱮ, ᱨᱟᱵᱟᱝ ᱡᱟᱢᱟ ᱠᱚᱫᱚᱢ ᱦᱚᱨᱚᱜᱟ ᱥᱮ ᱵᱟᱝ ᱭᱟ? ᱱᱤᱝᱠᱟᱹ ᱫᱚ ᱛᱤᱱᱟᱹᱜ ᱜᱷᱟᱹᱲᱤᱡ ᱮᱢ ᱫᱩᱲᱩᱵ ᱠᱚᱜᱼᱟ ᱱᱚᱝᱠᱟ ᱫᱚ ᱭᱟ? ᱟᱫᱚ ᱭᱟ ᱜᱚᱲᱚᱢ ᱦᱟᱲᱟᱢ, ᱨᱟᱵᱟᱝ ᱡᱟᱢᱟ ᱦᱚᱨᱚᱜ ᱠᱟᱛᱮᱫ ᱨᱟᱵᱟᱝ ᱪᱟᱵᱟᱜᱼᱟ ᱥᱮ ᱜᱚᱨᱚᱢ ᱡᱟᱢᱟ ᱦᱚᱨᱚᱜ ᱠᱟᱛᱮᱫ ᱨᱟᱵᱟᱝ ᱪᱟᱵᱟᱜᱼᱟ? ᱤᱭᱟ, ᱨᱟᱵᱟᱝ ᱡᱟᱢᱟ ᱫᱚ ᱭᱟ ᱨᱟᱵᱟᱝ ᱫᱤᱱ, ᱟᱨ ᱜᱚᱨᱚᱢ ᱡᱟᱢᱟ ᱫᱚ ᱜᱚᱨᱚᱢ ᱫᱤᱱ ᱠᱚ ᱦᱚᱨᱚᱜᱟ᱾ ᱟᱨ ᱟᱢ ᱫᱚ ᱪᱮᱫ ᱠᱚᱪᱚ ᱦᱟᱱᱟ ᱱᱤᱭᱟᱹᱢ ᱵᱚᱠᱟᱜ ᱠᱟᱱᱟ ᱭᱟ? ᱟᱫᱚ ᱭᱟ ᱜᱚᱲᱚᱢ ᱵᱟ, ᱨᱟᱵᱟᱝ ᱡᱟᱢᱟ ᱫᱚ ᱜᱚᱨᱚᱢ ᱫᱤᱱ ᱟᱨ ᱜᱚᱨᱚᱢ ᱡᱟᱢᱟ ᱫᱚ ᱨᱟᱵᱟᱝ ᱫᱤᱱ ᱦᱚᱨᱚᱜ ᱞᱮᱠᱷᱟᱱ ᱵᱟᱝ ᱜᱟᱱ ᱠᱚᱜ ᱛᱮ? ᱳᱦᱳ, ᱭᱟ ᱤᱧ ᱫᱚ ᱟᱢ ᱥᱟᱶ ᱫᱚ ᱟᱫᱚ ᱚᱦᱚᱧ ᱵᱚᱠᱟᱣ ᱠᱚᱜᱼᱟ᱾ ᱱᱮ, ᱟᱜᱮ ᱡᱟᱢᱟ ᱦᱚᱨᱚᱜᱽ ᱢᱮ ᱟᱨ ᱵᱟᱝᱠᱷᱟᱱ ᱨᱟᱵᱟᱝ ᱛᱮᱢ ᱠᱮᱴᱠᱮᱴᱮ ᱠᱚᱜᱼᱟ᱾ ᱟᱪᱪᱷᱟ ᱜᱚᱲᱚᱢ ᱦᱟᱲᱟᱢ, ᱭᱟ ᱟᱢ ᱫᱚᱢ ᱨᱟᱵᱟᱝ ᱛᱮᱠᱚ ᱠᱮᱴᱠᱮᱴᱮᱜᱼᱟ, ᱛᱟᱦᱚᱞᱮ ᱵᱚᱛᱚᱨ ᱛᱮᱫᱚ ᱠᱚ ᱪᱤᱠᱟᱹᱜᱼᱟ? ᱟᱨ ᱟᱪᱪᱷᱟ, ᱨᱟᱵᱟᱝ ᱫᱚ ᱪᱮᱫᱟᱜ ᱨᱟᱵᱟᱝ ᱛᱮ? ᱮᱭᱟ ᱜᱚᱲᱚᱢ, ᱱᱚᱣᱟ ᱫᱚ ᱨᱟᱵᱟᱝ ᱨᱤᱛᱩ ᱠᱟᱱᱟ, ᱟᱨ ᱚᱱᱟ ᱞᱮᱠᱟᱛᱮ ᱨᱟᱵᱟᱝ ᱨᱤᱛᱩ ᱨᱮᱫᱚ ᱨᱟᱵᱟᱝᱟ, ᱜᱚᱨᱚᱢ ᱨᱤᱛᱩ ᱨᱮᱫᱚ ᱜᱚᱨᱚᱢᱟ, ᱡᱟᱹᱯᱩᱫ ᱨᱤᱛᱩ ᱨᱮᱫᱚᱭ ᱡᱟᱹᱯᱩᱫᱟ᱾ ᱱᱚᱝᱠᱟ ᱜᱮ ᱛᱤᱱᱟᱹᱜ ᱜᱟᱱ ᱨᱤᱛᱩ ᱢᱮᱱᱟᱜᱼᱟ, ᱢᱟᱱᱮ ᱛᱩᱨᱩᱭ ᱜᱚᱴᱟᱝ ᱡᱟᱦᱟᱸ ᱨᱤᱛᱩ ᱢᱮᱱᱟᱜᱼᱟ ᱥᱮ, ᱚᱱᱠᱟ ᱜᱮ ᱵᱷᱤᱱᱟᱹ ᱵᱷᱤᱱᱟᱹ ᱨᱤᱛᱩ ᱨᱮᱫᱚ ᱵᱷᱤᱱᱟᱹ ᱵᱷᱤᱱᱟᱹ ᱟᱵᱚᱦᱟᱣᱟ ᱛᱟᱦᱮᱱᱟ᱾ ᱟᱨ ᱚᱱᱟ ᱞᱮᱠᱟᱛᱮ ᱱᱤᱛᱚᱜ ᱫᱚ ᱨᱟᱵᱟᱝ ᱨᱤᱛᱩ ᱠᱟᱱᱟ, ᱟᱨ ᱚᱱᱟᱛᱮ ᱱᱤᱛᱚᱜ ᱫᱚ ᱨᱟᱵᱟᱝ ᱠᱟᱱᱟ, ᱵᱩᱡᱷᱟᱹᱣ? ᱟᱫᱚ ᱭᱟ ᱜᱚᱲᱚᱢ ᱵᱟ, ᱨᱟᱵᱟᱝ ᱨᱤᱛᱩ ᱨᱮᱫᱚ ᱵᱟᱝ ᱜᱚᱨᱚᱢ ᱛᱮ? ᱵᱟᱝ ᱭᱟ ᱵᱟᱝ, ᱱᱚᱣᱟ ᱠᱚᱫᱚ ᱨᱤᱛᱩ ᱡᱟᱹᱱᱤᱡ ᱜᱮ ᱦᱩᱭᱩᱜᱼᱟ᱾ ᱟᱨ ᱚᱱᱟ ᱞᱮᱠᱟᱛᱮ ᱨᱟᱵᱟᱝ ᱨᱤᱛᱩ ᱨᱮᱫᱚ ᱨᱟᱵᱟᱝᱟ, ᱵᱩᱡᱷᱟᱹᱣ? ᱜᱚᱨᱚᱢ ᱫᱚ ᱵᱟᱝ ᱜᱚᱨᱚᱢᱟ, ᱨᱟᱵᱟᱝ ᱨᱮᱫᱚ ᱨᱟᱵᱟᱝ ᱜᱮ ᱦᱩᱭᱩᱜᱼᱟ᱾ ᱟᱫᱚ ᱭᱟ ᱜᱚᱲᱚᱢ ᱵᱟ, ᱨᱟᱵᱟᱝ ᱫᱚ ᱪᱮᱫᱟᱜ ᱨᱟᱵᱟᱝ ᱛᱮ? ᱟᱫᱚ ᱭᱟ, ᱨᱟᱵᱟᱝ ᱫᱤᱱ ᱫᱚ ᱨᱟᱵᱟᱝ ᱜᱮ ᱵᱩᱡᱷᱟᱹᱜᱼᱟ, ᱟᱨ ᱵᱟᱝᱠᱷᱟᱱ ᱪᱮᱫ ᱜᱚᱨᱚᱢ ᱵᱩᱡᱷᱟᱹᱜ ᱛᱮ? ᱟᱫᱚ ᱭᱟ ᱜᱚᱲᱚᱢ ᱵᱟ, ᱨᱟᱵᱟᱝ ᱫᱚ ᱚᱠᱟ ᱠᱷᱚᱱᱟᱜ ᱦᱤᱡᱩᱜ ᱠᱟᱱᱛᱮ? ᱟᱨ ᱨᱟᱵᱟᱝᱟᱜ ᱚᱲᱟᱜ ᱫᱚ ᱚᱠᱟ ᱨᱮ ᱛᱟᱭ? ᱭᱟ, ᱨᱮᱭᱟᱲ ᱦᱚᱭ ᱠᱷᱚᱱ ᱜᱮ ᱨᱟᱵᱟᱝ ᱫᱚ ᱵᱩᱡᱷᱟᱹᱜᱼᱟ᱾ ᱨᱟᱵᱟᱝᱟᱜ ᱫᱚ ᱟᱨ ᱚᱲᱟᱜ ᱫᱚ ᱵᱟᱹᱱᱩᱜ ᱛᱟᱭᱟ, ᱵᱩᱡᱷᱟᱹᱣ? ᱚᱱᱟ ᱨᱮᱭᱟᱲ ᱨᱮᱭᱟᱲᱮ ᱦᱚᱭ ᱞᱮᱠᱷᱟᱱ ᱜᱮ ᱚᱸᱰᱮ ᱠᱷᱚᱱᱟᱜ ᱜᱮ ᱨᱟᱵᱟᱝ ᱵᱩᱡᱷᱟᱹᱜᱼᱟ᱾ ᱟᱫᱚᱭᱟ ᱜᱚᱲᱚᱢ ᱵᱟ, ᱫᱟᱜ ᱠᱷᱚᱱ ᱫᱚ ᱨᱟᱵᱟᱝ ᱫᱚ ᱵᱟᱝ ᱵᱩᱡᱷᱟᱹᱜ ᱛᱮ, ᱥᱩᱫᱷᱩ ᱦᱚᱭ ᱠᱷᱚᱱᱟᱜ ᱜᱮ ᱨᱟᱵᱟᱝ ᱵᱩᱡᱷᱟᱹᱜᱼᱟ? ᱭᱟ, ᱫᱟᱜ ᱠᱷᱚᱱ ᱦᱚᱸ ᱵᱩᱡᱷᱟᱹᱜ ᱜᱮᱭᱟ ᱟᱨ ᱦᱚᱭ ᱠᱷᱚᱱ ᱦᱚᱸ ᱵᱩᱡᱷᱟᱹᱜ ᱜᱮᱭᱟ, ᱪᱮᱫᱟᱜ ᱥᱮ ᱨᱟᱵᱟᱝ ᱫᱤᱱ ᱫᱚ ᱨᱟᱵᱟᱝ ᱜᱮᱭᱟ᱾ ᱟᱫᱚ ᱚᱱᱟ ᱫᱚ ᱦᱩᱭᱩᱜ ᱫᱟᱜ ᱠᱷᱚᱱ ᱟᱨ ᱵᱟᱝ ᱦᱩᱭᱩᱜ ᱦᱚᱭ ᱠᱷᱚᱱ, ᱥᱟᱱᱟᱢ ᱠᱷᱚᱱᱟᱜ ᱜᱮ ᱨᱟᱵᱟᱝ ᱫᱚ ᱨᱟᱵᱟᱝ ᱜᱮ ᱵᱩᱡᱷᱟᱹᱜᱼᱟ᱾ ᱟᱫᱚᱭᱟ ᱜᱚᱲᱚᱢ ᱵᱟ, ᱫᱟᱜ ᱟᱨ ᱦᱚᱭ ᱠᱷᱚᱱᱟᱜ ᱡᱩᱫᱤ ᱨᱟᱵᱟᱝ ᱵᱩᱡᱷᱟᱹᱜ ᱠᱷᱟᱱ, ᱛᱟᱦᱚᱞᱮ ᱪᱮᱫᱟᱜ ᱨᱟᱵᱟᱝ ᱡᱟᱢᱟ ᱫᱚᱧ ᱦᱚᱨᱚᱜᱟ? ᱫᱟᱜ ᱟᱨ ᱦᱚᱭ ᱨᱮ ᱥᱮᱸᱜᱮᱞ ᱫᱷᱚᱨᱟᱣ ᱞᱮᱠᱷᱟᱱ ᱜᱮ ᱨᱟᱵᱟᱝ ᱛᱚ ᱵᱟᱝ ᱵᱩᱡᱷᱟᱹᱜᱼᱟ ᱛᱚ, ᱥᱮ ᱪᱮᱫ? ᱭᱟ ᱮ ᱵᱚᱠᱟ, ᱫᱟᱜ ᱟᱨ ᱦᱚᱭ ᱨᱮᱠᱤ ᱥᱮᱸᱜᱮᱞ ᱫᱷᱚᱨᱟᱜᱼᱟ ᱭᱟ? ᱨᱟᱵᱟᱝ ᱫᱤᱱ ᱫᱚ ᱨᱟᱵᱟᱝ ᱜᱮᱭᱟ, ᱟᱨ ᱫᱟᱜ ᱟᱨ ᱥᱮᱸᱜᱮᱞ ᱨᱮᱫᱚ ᱥᱮᱸᱜᱮᱞ ᱦᱚᱸ ᱵᱟᱝ ᱫᱷᱚᱨᱟᱜᱼᱟ ᱟᱨ ᱨᱟᱵᱟᱝ ᱦᱚᱸ ᱵᱟᱝ ᱪᱟᱵᱟᱜᱼᱟ, ᱵᱩᱡᱷᱟᱹᱣ? ᱟᱨ ᱤᱧ ᱫᱚ ᱩᱱᱟᱹᱜ ᱥᱚᱵ ᱫᱚ ᱵᱟᱹᱧ ᱵᱩᱡᱟᱹᱧ᱾ ᱦᱟᱱᱮ, ᱡᱟᱢᱟ ᱦᱚᱨᱚᱜᱽ ᱢᱮ, ᱟᱨ ᱵᱟᱝᱠᱷᱟᱱ ᱠᱮᱴᱠᱮᱴᱮ ᱠᱟᱛᱮᱢ ᱜᱚᱡ ᱩᱛᱟᱹᱨᱚᱜᱼᱟ ᱨᱟᱵᱟᱝ ᱛᱮᱜᱮ᱾ ᱟᱪᱪᱷᱟ ᱜᱚᱲᱚᱢ ᱵᱟ, ᱠᱮᱴᱠᱮᱴᱮ ᱠᱟᱛᱮ ᱦᱚᱲ ᱠᱚ ᱜᱩᱡᱩᱜᱼᱟ ᱥᱮ ᱡᱟᱹᱯᱤᱫ ᱠᱟᱛᱮ ᱦᱚᱲ ᱠᱚ ᱜᱩᱡᱩᱜᱼᱟ? ᱫᱷᱟᱹᱴ ᱛᱟᱹᱨᱤᱠᱟ, ᱤᱧ ᱫᱚ ᱟᱢ ᱥᱟᱝ ᱫᱚ ᱵᱟᱹᱧ ᱵᱚᱠᱟ᱾ ᱦᱟᱱᱮ ᱨᱟᱵᱟᱝ ᱡᱟᱢᱟ ᱦᱚᱨᱚᱜ ᱠᱟᱱᱟ ᱦᱚᱨᱚᱜᱽ ᱢᱮ, ᱟᱨ ᱵᱟᱝᱠᱷᱟᱱ ᱤᱧ ᱫᱚᱧ ᱩᱴᱷᱟᱹᱣ ᱮᱱᱟ᱾ ᱟᱪᱪᱷᱟ ᱜᱚᱲᱚᱢ ᱵᱟ, ᱨᱟᱵᱟᱝ ᱡᱟᱢᱟᱧ ᱦᱚᱨᱚᱜ ᱞᱮᱠᱷᱟᱱ ᱨᱟᱵᱟᱝ ᱪᱟᱵᱟᱜᱼᱟ? ᱭᱟ, ᱨᱟᱵᱟᱝ ᱡᱟᱢᱟ ᱦᱚᱨᱚᱜ ᱥᱟᱶ ᱥᱟᱶᱛᱮ ᱠᱟᱱᱛᱷᱟ ᱠᱚᱢᱵᱚᱞ ᱛᱮ ᱡᱟᱹᱯᱤᱫ ᱥᱚᱢᱚᱭ ᱫᱚ ᱚᱭᱚ ᱦᱩᱭᱩᱜᱼᱟ, ᱟᱨ ᱵᱟᱝᱠᱷᱟᱱ ᱟᱨᱦᱚᱸ ᱨᱟᱵᱟᱝᱟ᱾ ᱜᱚᱲᱚᱢ ᱵᱟ, ᱨᱟᱵᱟᱝ ᱡᱟᱢᱟᱧ ᱦᱚᱨᱚᱜ ᱞᱮᱠᱷᱟᱱ ᱨᱟᱵᱟᱝ ᱫᱚᱭ ᱫᱟᱹᱲᱟᱭ, ᱟᱫᱚ ᱨᱟᱵᱟᱝ ᱫᱚ ᱵᱟᱝ ᱵᱩᱡᱷᱟᱹᱜ ᱛᱮ? ᱭᱟ, ᱨᱟᱵᱟᱝ ᱡᱟᱢᱟ ᱦᱚᱨᱚᱜ ᱥᱟᱶ ᱥᱟᱶᱛᱮ ᱡᱟᱹᱯᱤᱫ ᱚᱠᱛᱚ ᱨᱮᱫᱚ ᱠᱟᱱᱛᱷᱟ ᱠᱚᱢᱵᱚᱞ ᱛᱮ ᱚᱭᱚ ᱦᱩᱭᱩᱜᱼᱟ, ᱟᱨ ᱵᱟᱝᱠᱷᱟᱱ ᱵᱟᱢ ᱚᱭᱚ ᱞᱮᱱᱠᱷᱟᱱ ᱟᱨᱦᱚᱸ ᱨᱟᱵᱟᱝᱟ᱾ ᱟᱫᱚ ᱜᱚᱲᱚᱢ ᱵᱟ, ᱠᱟᱱᱛᱷᱟ ᱠᱚᱢᱵᱚᱞ ᱛᱮ ᱚᱭᱚ ᱵᱟᱝ ᱠᱟᱛᱮᱫ ᱡᱩᱫᱤ ᱢᱚᱥᱟᱨᱤ ᱛᱮᱧ ᱚᱭᱚ ᱞᱮᱱᱠᱷᱟᱱ ᱫᱚ ᱵᱟᱝ ᱜᱟᱱᱚᱜ ᱛᱮ? ᱫᱷᱩᱴ ᱛᱟᱹᱨᱤᱠᱟ ᱠᱚᱝᱠᱟ, ᱭᱟ ᱟᱢ ᱫᱚ ᱠᱚᱝᱠᱟ ᱫᱚ ᱠᱚᱝᱠᱟ ᱜᱮᱢ ᱛᱟᱦᱮᱸᱭᱮᱱᱟ᱾ ᱪᱮᱫ ᱤᱧ ᱢᱮᱛᱟᱢᱟ ᱢᱟᱥᱮ? ᱭᱟ, ᱢᱚᱥᱟᱨᱤ ᱛᱮ ᱚᱭᱳ ᱫᱚ ᱵᱟᱠᱚ ᱚᱭᱳᱱᱟ᱾ ᱢᱚᱥᱟᱨᱤ ᱫᱚ ᱡᱟᱹᱯᱤᱫ ᱥᱚᱢᱚᱭ ᱥᱤᱠᱲᱤᱡ ᱠᱚ ᱟᱞᱚ ᱠᱚ ᱜᱮᱜᱮᱨ ᱢᱟ, ᱚᱱᱟ ᱠᱷᱟᱹᱛᱤᱨ ᱠᱚ ᱠᱷᱟᱴᱟᱣᱟ᱾ ᱟᱫᱚ ᱭᱟ ᱜᱚᱲᱚᱢ ᱵᱟ, ᱥᱤᱠᱲᱤᱡ ᱫᱚ ᱪᱮᱫ ᱠᱷᱟᱹᱛᱤᱨ ᱠᱚ ᱜᱮᱜᱮᱨ ᱛᱮ? ᱭᱟ, ᱥᱤᱠᱲᱤᱡ ᱫᱚ ᱱᱚᱣᱟ ᱠᱷᱟᱹᱛᱤᱨ ᱠᱚ ᱜᱮᱜᱮᱨᱟ, ᱩᱱᱠᱩ ᱫᱚ ᱟᱵᱚᱣᱟᱜ ᱦᱚᱲᱢᱚ ᱨᱮᱱᱟᱜ ᱢᱟᱭᱟᱝ ᱠᱚ ᱧᱩᱭᱟ᱾ ᱟᱫᱚ ᱭᱟ ᱜᱚᱲᱚᱢ ᱵᱟ, ᱥᱤᱠᱲᱤᱡ ᱫᱚ ᱟᱵᱚᱣᱟᱜ ᱦᱚᱲᱢᱚ ᱨᱮᱱᱟᱜ ᱢᱟᱭᱟᱢ ᱠᱚ ᱧᱩᱭᱟ᱾ ᱟᱫᱚ ᱫᱟᱜ ᱠᱚ ᱧᱩ ᱞᱮᱠᱷᱟᱱ ᱵᱟᱝ ᱜᱟᱱ ᱠᱚᱜ ᱛᱮ? ᱫᱷᱩᱴ ᱛᱟᱹᱨᱤᱠᱟ, ᱭᱟ ᱠᱚᱝᱠᱟ, ᱟᱢ ᱫᱚᱢ ᱨᱟᱹᱜᱤ ᱪᱟᱵᱟ ᱦᱚᱪᱚ ᱠᱤᱫᱤᱧᱟ᱾ ᱪᱮᱫ ᱤᱧ ᱞᱟᱹᱭᱟᱢᱟ ᱢᱟᱥᱮ? ᱭᱟ, ᱥᱤᱠᱲᱤᱡᱟᱜ ᱠᱷᱟᱫᱽᱫᱚ, ᱢᱟᱱᱮ ᱥᱤᱠᱲᱤᱡᱟᱜ ᱡᱚᱢᱟᱜ ᱫᱚ ᱢᱟᱭᱟᱝ ᱜᱮ ᱠᱟᱱ ᱛᱟᱠᱚᱣᱟ, ᱟᱨ ᱚᱱᱟᱛᱮ ᱩᱱᱠᱩ ᱫᱚ ᱚᱱᱟ ᱜᱮᱠᱚ ᱡᱚᱢᱟ ᱥᱮ ᱚᱱᱟ ᱜᱮᱠᱚ ᱧᱩᱭᱟ, ᱵᱩᱡᱷᱟᱹᱣ? ᱟᱫᱚ ᱭᱟ ᱜᱚᱲᱚᱢ ᱵᱟ, ᱥᱤᱠᱲᱤᱡ ᱫᱚ ᱫᱟᱠᱟ ᱫᱚ ᱵᱟᱝ ᱠᱚ ᱡᱚᱢ ᱛᱮ? ᱫᱷᱩᱴ ᱛᱟᱹᱨᱤᱠᱟ, ᱞᱮᱞᱦᱟ ᱵᱚᱠᱟ ᱠᱚᱝᱠᱟ, ᱤᱧ ᱫᱚ ᱟᱫᱚ ᱟᱢ ᱥᱟᱝ ᱫᱚ ᱚᱦᱚᱧ ᱵᱚᱠᱟᱣ ᱠᱚᱜᱼᱟ᱾ ᱢᱟ, ᱟᱢ ᱫᱚ ᱛᱟᱦᱮᱱ ᱢᱮ ᱟᱨ ᱤᱧ ᱫᱚᱧ ᱩᱴᱷᱟᱹᱣ ᱞᱮᱱ ᱜᱮ᱾